ᱤᱭᱟᱹ, ᱱᱩᱭ ᱠᱩᱲᱤ ᱫᱚᱭ ᱮᱲᱮ ᱠᱤᱫᱤᱧᱟᱭ ᱥᱮ ᱪᱮᱫ? ᱱᱚᱸᱰᱮ ᱜᱮᱛᱚ ᱧᱮᱯᱮᱞ ᱨᱮᱱᱟᱜ ᱠᱟᱛᱷᱟ ᱛᱟᱦᱮᱸ ᱠᱟᱱ ᱛᱟᱹᱞᱤᱧᱟ, ᱱᱤᱛᱚᱜ ᱫᱷᱟᱹᱵᱤᱡ ᱵᱟᱭ ᱥᱮᱴᱮᱨ ᱞᱮᱱᱟᱭ᱾ ᱯᱷᱳᱱ ᱤᱧ ᱵᱟᱨ ᱵᱟᱨ ᱵᱟᱨᱚᱢᱵᱟᱨ, ᱮᱱᱛᱮ ᱨᱮᱦᱚᱸ ᱯᱷᱳᱱ ᱦᱚᱸ ᱵᱟᱝ ᱞᱟᱜᱟᱜ ᱠᱟᱱᱟ᱾ ᱥᱩᱭᱤᱪ ᱚᱯᱷ ᱠᱮᱜᱼᱟᱭ ᱥᱮ ᱪᱤᱠᱟᱹ ᱠᱮᱜᱼᱟᱭ? ᱚᱠᱛᱚ ᱯᱚᱞᱚᱢ ᱮᱱᱟ, ᱮᱱᱛᱮ ᱨᱮᱦᱚᱸ ᱱᱤᱛᱚᱜ ᱫᱷᱟᱹᱵᱤᱡ ᱟᱡᱟᱜ ᱫᱮᱠᱷᱟ ᱜᱮ ᱵᱟᱹᱱᱩᱜ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱛᱟᱺᱜᱤᱭᱮᱭᱟᱹᱧ ᱟᱨ ᱢᱤᱫ ᱜᱷᱟᱹᱲᱤᱡ, ᱦᱤᱡᱩᱜ ᱟᱭ ᱥᱮ ᱵᱟᱝᱟ ᱧᱮᱞ ᱧᱚᱜ ᱦᱩᱭᱩᱜᱼᱟ᱾ ᱤᱱᱟᱹ ᱛᱟᱭᱚᱢ ᱟᱨ ᱵᱟᱝᱠᱷᱟᱱ ᱫᱚ ᱟᱠᱚ ᱚᱲᱟᱜ ᱜᱮ ᱥᱤᱫᱷᱟᱹᱧ ᱥᱮᱱᱚᱜᱼᱟ᱾ ᱱᱚᱛᱮ ᱛᱮᱦᱚᱸ ᱵᱟᱭ ᱦᱤᱡᱩᱜ ᱠᱟᱱᱟ, ᱱᱟᱛᱮᱧ ᱠᱚᱭᱚᱜᱮᱜᱼᱟ, ᱱᱚᱛᱮ ᱛᱮᱦᱚᱸ ᱵᱟᱭ ᱦᱤᱡᱩᱜ ᱠᱟᱱᱟ᱾ ᱛᱟᱭᱚᱢ ᱥᱮᱱ ᱢᱟ ᱱᱚᱣᱟ ᱯᱩᱨ ᱵᱟᱜᱟᱱ, ᱦᱟᱱᱛᱮᱧ ᱠᱚᱭᱚᱜᱮᱜᱼᱟ, ᱦᱟᱱᱛᱮ ᱛᱮᱦᱚᱸ ᱵᱟᱭ ᱦᱤᱡᱩᱜ ᱠᱟᱱᱟ᱾ ᱛᱚᱵᱮ ᱫᱚ ᱩᱱᱤ ᱫᱚ ᱚᱲᱟᱜ ᱠᱷᱚᱱ ᱜᱮ ᱟᱹᱣᱨᱤ ᱚᱰᱚᱠᱚᱜᱼᱟᱭ᱾ ᱡᱩᱫᱤ ᱞᱮᱴᱚᱜᱼᱟᱭ, ᱛᱚᱵᱮ ᱡᱷᱚᱛᱚᱱᱟᱜ ᱜᱚᱱᱰᱚᱜᱳᱞ ᱪᱟᱵᱟᱜᱼᱟ, ᱦᱟᱸᱰᱮ ᱴᱨᱮᱱ ᱞᱤᱧ ᱯᱷᱮᱞᱚᱜᱼᱟ᱾ ᱛᱮᱦᱮᱧ ᱫᱚ ᱟᱹᱞᱤᱧ ᱫᱚ ᱟᱹᱰᱤ ᱥᱟᱺᱜᱤᱧ ᱞᱤᱧ ᱥᱮᱱᱚᱜ ᱠᱟᱱᱟ, ᱢᱮᱱᱫᱚ ᱜᱩᱡᱽᱨᱟᱴ ᱠᱟᱹᱢᱤ᱾ ᱜᱩᱡᱽᱨᱟᱴ ᱠᱟᱹᱢᱤ ᱯᱷᱮᱨᱟᱨ ᱦᱩᱭᱩᱜ ᱠᱟᱱᱟ᱾ ᱦᱟᱯᱮ ᱟᱠᱚ ᱚᱲᱟᱜ ᱜᱤᱧ ᱥᱮᱱ ᱞᱮᱱ ᱜᱮ, ᱪᱮᱫ ᱮ ᱪᱤᱠᱟᱹᱭᱮᱫᱼᱟᱭ ᱠᱟᱹᱴᱤᱡ ᱛᱩᱱᱠᱷᱤ ᱛᱚᱞᱟᱥ ᱦᱩᱭᱟᱹᱧᱟ᱾ ᱦᱟᱯᱮᱧ ᱪᱟᱞᱟᱣ ᱞᱮᱱ ᱜᱮ᱾ ᱮ ᱵᱟᱯᱨᱮ, ᱮ ᱵᱟᱯᱨᱮ, ᱱᱩᱭ ᱫᱚ ᱱᱚᱰᱮ ᱜᱤᱛᱤᱡ ᱟᱠᱟᱱᱟᱭ ᱵᱟ᱾ ᱤᱧ ᱫᱚ ᱜᱚᱴᱟᱧ ᱯᱟᱸᱡᱟᱭᱮ ᱠᱟᱱᱟ, ᱚᱠᱟᱨᱮᱢ ᱧᱟᱢᱮᱭᱟ ᱢᱟᱥᱮ? ᱤᱧ ᱢᱟ ᱦᱟᱸᱰᱮᱧ ᱛᱟᱺᱜᱤ ᱠᱟᱫᱮᱭᱟ, ᱚᱠᱟᱨᱮᱢ ᱧᱟᱢᱮᱭᱟ? ᱱᱩᱭ ᱢᱟ ᱱᱚᱰᱮᱭ ᱥᱟᱸᱰᱟᱝ ᱟᱠᱟᱱᱟᱭ᱾ ᱤᱧ ᱫᱩᱧ ᱵᱷᱟᱹᱵᱤᱭᱮᱫᱼᱟ ᱦᱤᱡᱩᱜᱼᱟᱭ ᱦᱟᱸᱜ, ᱱᱩᱭ ᱫᱚᱭ ᱡᱟᱹᱯᱤᱫ ᱦᱤᱲᱤᱧ ᱠᱟᱜᱼᱟ, ᱦᱤᱲᱤᱧ ᱪᱟᱵᱟ ᱠᱟᱜᱼᱟᱭ ᱡᱚᱛᱚᱱᱟᱜ ᱠᱟᱛᱷᱟ᱾ ᱜᱩᱡᱽᱨᱟᱴ ᱛᱮᱦᱮᱧ ᱞᱤᱧ ᱥᱮᱱᱚᱜᱼᱟ, ᱚᱱᱟ ᱦᱚᱸᱭ ᱦᱤᱲᱤᱧ ᱠᱟᱜᱼᱟ᱾ ᱪᱮᱫ ᱤᱧ ᱢᱮᱛᱟᱭᱟ? ᱦᱟᱯᱮᱧ ᱦᱚᱦᱚᱣᱟᱭ ᱜᱮ᱾ ᱦᱚᱦᱚ ᱠᱟᱛᱮᱫ ᱤᱧ ᱤᱫᱤ ᱛᱮ ᱦᱩᱭᱟᱹᱧᱟ, ᱵᱟᱠᱷᱟᱡ ᱴᱨᱮᱱ ᱞᱤᱧ ᱯᱷᱮᱞᱚᱜᱼᱟ᱾ ᱴᱤᱠᱚᱴ ᱵᱩᱠᱤᱝ ᱦᱩᱭ ᱟᱠᱟᱱᱟ᱾ ᱦᱟᱯᱮᱧ ᱦᱚᱦᱚᱣᱟᱭ ᱜᱮ᱾ ᱥᱟᱸᱜᱟᱛ ᱛᱤᱧ ᱫᱚᱭ ᱜᱤᱛᱤᱡ ᱟᱠᱟᱱᱟ᱾ ᱮ ᱥᱟᱸᱜᱟᱛ, ᱥᱟᱸᱜᱟᱛ, ᱮ ᱥᱟᱸᱜᱟᱛ, ᱛᱮᱦᱮᱧ ᱞᱟᱝ ᱥᱮᱱᱚᱜ ᱫᱚ ᱟᱢ ᱫᱚᱢ ᱦᱤᱲᱤᱧ ᱠᱮᱜᱼᱟ ᱵᱟ? ᱛᱮᱦᱮᱧ ᱞᱟᱝ ᱥᱮᱱᱚᱜ ᱫᱚ ᱜᱩᱡᱽᱨᱟᱴ, ᱟᱢ ᱫᱚᱢ ᱡᱟᱹᱯᱤᱫ ᱦᱤᱲᱤᱧ ᱠᱮᱜᱼᱟ ᱵᱟ? ᱦᱮᱸ? ᱟᱢ ᱟᱭᱳ ᱯᱟᱨᱟ ᱵᱟᱭ ᱴᱷᱤᱠᱟᱹ ᱞᱮᱱᱟ, ᱩᱱᱠᱩ ᱛᱮᱢ ᱥᱮᱱᱚᱜ ᱟᱢ ᱞᱟᱹᱭ ᱞᱮᱜᱼᱟ, ᱚᱱᱟ ᱫᱚᱢ ᱦᱤᱲᱤᱧ ᱠᱮᱜᱼᱟ ᱵᱟ? ᱢᱩᱪᱟᱹᱫ ᱨᱮ ᱯᱟᱨᱟ ᱤᱧᱤᱧ ᱦᱮᱡ ᱮᱱᱟ, ᱟᱢ ᱦᱚᱸ ᱵᱟᱹᱧ ᱧᱟᱢ ᱞᱮᱫ ᱢᱮᱭᱟ, ᱛᱟᱞᱟ ᱜᱷᱚᱱᱴᱟ 1 ᱜᱷᱚᱱᱴᱟ ᱜᱟᱱ ᱛᱟᱺᱜᱤ ᱵᱷᱟᱜᱟᱣ ᱮᱱᱟ, ᱤᱱᱟᱹ ᱛᱟᱭᱚᱢ ᱤᱧ ᱦᱮᱡ ᱮᱱᱟ᱾ ᱮ ᱥᱟᱸᱜᱟᱛ, ᱥᱟᱸᱜᱟᱛ, ᱮ ᱥᱟᱸᱜᱟᱛ, ᱵᱮᱨᱮᱫ ᱢᱮᱥᱮ, ᱮ ᱥᱟᱸᱜᱟᱛ᱾ ᱚᱠᱚᱭ? ᱪᱤᱠᱟᱹᱢ ᱥᱟᱸᱜᱟᱛ? ᱠᱷᱚᱱ ᱜᱮ ᱜᱩᱡᱽᱨᱟᱴ ᱠᱟᱹᱢᱤ ᱞᱤᱧ ᱩᱴᱟᱹᱜᱼᱟ, ᱢᱮᱱᱠᱷᱟᱱ ᱫᱮᱠᱷᱟ ᱜᱮ ᱵᱟᱹᱱᱩᱜ ᱛᱟᱭᱟ ᱱᱤᱛ ᱦᱚᱸ᱾ ᱦᱤᱡᱩᱜᱼᱟᱭ ᱥᱮ ᱵᱟᱝᱟ ᱱᱩᱭ ᱫᱚ? ᱚᱠᱟ ᱥᱮᱱ ᱠᱷᱚᱱᱮ ᱦᱤᱡᱩᱜᱼᱟ, ᱚᱱᱟ ᱦᱚᱸ ᱵᱟᱭ ᱞᱟᱹᱭ ᱠᱮᱫᱤᱧ ᱫᱚ᱾ ᱜᱚᱴᱟᱧ ᱠᱚᱭᱚᱜ ᱠᱟᱱ ᱨᱮᱦᱚᱸ ᱵᱟᱹᱧ ᱧᱮᱞ ᱧᱟᱢᱮ ᱠᱟᱱᱟ᱾ ᱛᱤᱨᱮ ᱦᱤᱡᱩᱜᱼᱟᱭ ᱢᱟᱥᱮ? ᱮᱱᱟ ᱯᱷᱳᱱ ᱦᱚᱸ ᱪᱮᱫᱟᱜ ᱮᱢ ᱯᱷᱳᱱᱟᱭᱟ? ᱯᱷᱳᱱ ᱦᱚᱸ ᱥᱩᱭᱤᱪ ᱚᱯᱷ ᱟᱠᱟᱱ ᱛᱤᱧᱟ᱾ ᱦᱚᱞᱟ ᱠᱷᱚᱱ ᱯᱟᱨᱟ ᱞᱟᱭᱤᱱ ᱜᱮ ᱵᱟᱹᱱᱩᱜᱼᱟ ᱟᱞᱮ ᱟᱹᱛᱩ ᱨᱮᱢᱟ᱾ ᱪᱮᱫ ᱤᱧ ᱪᱤᱠᱟᱹᱭᱟ ᱢᱟᱥᱮ? ᱟᱨᱦᱚᱸ ᱱᱚᱰᱮᱧ ᱛᱟᱺᱜᱤ ᱠᱟᱭᱟ, ᱡᱩᱫᱤ ᱤᱧ ᱟᱭᱳ ᱵᱟᱲᱟᱭ ᱧᱟᱢᱟ ᱡᱩᱫᱤ, ᱫᱚᱢᱮ ᱚᱫᱷᱟᱧᱟᱭ ᱦᱟᱸᱜ᱾ ᱦᱟᱯᱮ ᱡᱟᱦᱟᱸ ᱟᱠᱟᱱ ᱜᱮ, ᱟᱨ ᱢᱤᱫ ᱜᱷᱟᱹᱲᱤᱡ ᱤᱧ ᱛᱟᱺᱜᱤᱭᱟ, ᱤᱱᱟᱹ ᱯᱚᱨᱮ ᱧᱮᱞ ᱦᱩᱭᱩᱜᱼᱟ᱾ ᱤᱱᱟᱹ ᱦᱟᱱᱟ ᱫᱮᱠᱷᱟ ᱦᱚᱸ ᱛᱟᱢᱤᱞᱱᱟᱲᱩ ᱠᱟᱹᱢᱤ ᱞᱤᱧ ᱪᱟᱞᱟᱜᱼᱟ ᱢᱮᱱᱛᱮ, ᱩᱱᱤ ᱟᱞᱮᱭᱤᱡ ᱜᱤᱫᱽᱨᱟᱹ ᱠᱷᱟᱹᱛᱤᱨ ᱜᱮ ᱯᱟᱨᱟ ᱵᱟᱹᱞᱤᱧ ᱪᱟᱞᱟᱣ ᱫᱟᱲᱮᱭᱟᱜᱼᱟ᱾ ᱟᱨ ᱱᱤᱭᱟᱹ ᱫᱮᱠᱷᱟ ᱜᱩᱡᱽᱨᱟᱴ ᱪᱟᱞᱟᱜ ᱠᱟᱛᱷᱟᱭ ᱞᱟᱹᱭ ᱠᱮᱫ ᱠᱷᱟᱱ ᱫᱚᱢᱮᱧ ᱨᱟᱹᱥᱠᱟᱹ ᱪᱟᱵᱟ ᱟᱠᱟᱱᱟ᱾ ᱡᱟᱦᱟᱸ ᱞᱮᱠᱟ ᱨᱮᱜᱤᱧ ᱪᱟᱞᱟᱜ ᱜᱮᱭᱟ ᱛᱮᱦᱮᱧ ᱫᱚ᱾ ᱩᱱᱤ ᱜᱟᱛᱮ ᱜᱤᱫᱽᱨᱟᱹ ᱢᱤᱫᱴᱤᱡ ᱮ ᱯᱷᱳᱱᱟᱹᱧ ᱠᱟᱱᱟ, ᱩᱱᱤ ᱦᱚᱸ ᱢᱮᱱᱟᱭᱟ ᱚᱸᱰᱮ ᱜᱮ᱾ ᱚᱱᱟᱛᱮ ᱫᱚᱢᱮᱧ ᱠᱩᱥᱤᱜ ᱠᱟᱱᱟ, ᱤᱧ ᱫᱚᱧ ᱪᱟᱞᱟᱜ ᱜᱮᱭᱟ ᱱᱤᱭᱟᱹ ᱫᱮᱠᱷᱟ, ᱦᱮᱡ ᱦᱚᱪᱚᱣᱟᱭ ᱢᱮ ᱩᱱᱤ ᱜᱮ᱾ ᱮ ᱵᱟᱯ ᱨᱮ, ᱦᱮᱸ᱾ ᱪᱤᱠᱟᱹᱭᱮᱱᱟ ᱩᱱᱟᱹᱜ ᱡᱳᱨᱮᱢ ᱫᱟᱹᱲ ᱠᱟᱜᱼᱟ? ᱮ ᱵᱟᱯ ᱨᱮ, ᱟᱞᱚᱢ ᱞᱟᱹᱭᱟ, ᱪᱮᱫ ᱤᱧ ᱞᱟᱹᱭᱟ, ᱦᱮᱸ? ᱦᱮᱸ᱾ ᱡᱚᱛᱚᱱᱟᱜ ᱜᱚᱱᱰᱚᱜᱳᱞ ᱪᱟᱵᱟᱭᱮᱱᱟ᱾ ᱪᱤᱠᱟᱹᱛᱮ? ᱠᱟᱛᱷᱟ ᱠᱷᱟᱨᱟᱯ ᱮᱱᱟ᱾ ᱪᱮᱫᱟᱜ? ᱠᱟᱛᱷᱟ ᱡᱚᱸᱫᱽᱨᱟᱭᱮᱱᱟ᱾ ᱪᱤᱠᱟᱹ? ᱤᱧ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱦᱚᱸ᱾ ᱡᱚᱛᱚ ᱥᱤᱨᱢᱤ ᱥᱤᱴᱤᱡ ᱪᱟᱵᱟᱭᱮᱱᱟ᱾ ᱥᱤᱨᱢᱤ ᱥᱤᱴᱤᱡ? ᱪᱮᱫ ᱮᱢ ᱞᱟᱹᱭᱮᱜᱼᱟ? ᱵᱩᱴᱟᱹ ᱥᱟᱺᱦᱤᱡ ᱞᱟᱹᱭ ᱢᱮ᱾ ᱩᱛᱩ ᱠᱷᱟᱨᱟᱭᱮᱱᱟ᱾ ᱩᱛᱩ, ᱵᱩᱞᱩᱝ ᱮᱢ ᱰᱷᱮᱨ ᱠᱷᱟᱱ ᱩᱛᱩ ᱢᱟ ᱠᱷᱟᱨᱟᱜ ᱜᱮᱭᱟ᱾ ᱫᱟᱠᱟ ᱡᱟᱹᱣᱤᱱᱟ᱾ ᱥᱮᱸᱜᱮᱞ ᱡᱟᱹᱥᱛᱤᱢ ᱡᱩᱞᱟᱜ ᱠᱷᱟᱱ ᱫᱟᱠᱟ ᱢᱟ ᱡᱟᱹᱜ ᱜᱮᱭᱟ᱾ ᱢᱩᱪᱟᱹᱫ ᱨᱮ ᱡᱚᱢ ᱫᱟᱠᱟ ᱦᱚᱸ ᱦᱤᱨᱤᱡ ᱮᱱᱟ᱾ ᱟᱫᱚ ᱛᱷᱚᱠᱚᱲ ᱵᱚᱠᱚᱲ ᱡᱚᱢᱟᱜ ᱴᱟᱴᱠᱟ ᱜᱮ ᱧᱩᱨᱩᱜ ᱜᱮᱭᱟ᱾ ᱦᱳᱭ, ᱚᱱᱟ ᱠᱟᱛᱷᱟ ᱜᱮ ᱵᱩᱡᱷᱟᱹᱣ᱾ ᱛᱷᱚᱠᱚᱲ ᱵᱚᱠᱚᱲ ᱫᱚ ᱟᱢ ᱠᱷᱟᱹᱛᱤᱨ ᱡᱷᱚᱛᱚ ᱜᱚᱱᱰᱚᱜᱳᱞ ᱪᱟᱵᱟᱭᱮᱱᱟ᱾ ᱤᱧ ᱠᱷᱟᱹᱛᱤᱨ? ᱦᱮᱸ᱾ ᱤᱧ ᱫᱚ ᱪᱮᱫ ᱤᱧ ᱪᱤᱠᱟᱹ ᱠᱮᱜᱼᱟ? ᱮᱱᱟᱝ ᱨᱮ ᱤᱧ ᱱᱚᱰᱮᱧ ᱦᱮᱡ ᱞᱮᱱᱟ, ᱱᱚᱜᱼᱚᱭ ᱱᱚᱣᱟ ᱡᱟᱭᱜᱟ ᱜᱮ᱾ ᱦᱮᱸ᱾ ᱦᱮᱡ ᱠᱟᱛᱮᱧ ᱦᱚᱨᱦᱚ ᱞᱮᱫ ᱢᱮᱭᱟ, ᱦᱮᱸ᱾ ᱛᱟᱞᱟ ᱜᱷᱚᱱᱴᱟ, ᱛᱟᱞᱟ ᱜᱷᱚᱱᱴᱟ, 1 ᱜᱷᱚᱱᱴᱟ ᱛᱟᱺᱜᱤ ᱵᱷᱟᱜᱟᱣ ᱠᱟᱛᱮ ᱟᱯᱮ ᱚᱲᱟᱜ ᱤᱧ ᱥᱮᱱ ᱮᱱᱟ᱾ ᱤᱧ ᱦᱚᱸᱛᱚ ᱮᱱᱟᱝ ᱨᱤᱧ ᱦᱮᱡ ᱠᱟᱱᱟ, ᱛᱟᱺᱜᱤ ᱟᱠᱟᱫ ᱢᱤᱭᱟᱹᱧ᱾ ᱞᱟᱹᱭ ᱦᱚᱪᱚᱣᱟᱹᱧ ᱢᱮ, ᱟᱯᱮ ᱚᱲᱟᱜ ᱤᱧ ᱥᱮᱱ ᱮᱱᱟ, ᱦᱮᱸ᱾ ᱟᱢ ᱵᱷᱟᱹᱵᱤ ᱠᱟᱛᱮ ᱯᱟᱨᱠᱚᱢ ᱨᱮ ᱡᱟᱦᱟᱸᱭ ᱦᱚᱲᱮ ᱜᱤᱛᱤᱡ ᱞᱮᱱᱟᱭ, ᱩᱱᱤ ᱡᱷᱚᱛᱚ ᱠᱟᱛᱷᱟᱧ ᱞᱟᱹᱭ ᱟᱫᱮᱭᱟ, ᱜᱩᱡᱽᱨᱟᱴ ᱠᱟᱹᱢᱤ ᱠᱟᱛᱷᱟ᱾ ᱢᱮᱱᱫᱚ ᱤᱧ ᱟᱭᱳ? ᱴᱟᱴᱠᱟᱭ ᱚᱡᱚᱜ ᱮᱱᱟ, ᱢᱤᱫ ᱫᱷᱟᱣ ᱚᱱᱟ ᱯᱷᱤᱞᱢ ᱞᱮᱠᱟᱭ ᱰᱷᱤᱥᱩᱝ ᱞᱤᱫᱤᱧᱟᱭ᱾ ᱤᱧ ᱢᱟ᱾ ᱯᱷᱟᱹᱱᱴᱤᱞ ᱮᱱ ᱫᱩᱧ᱾ ᱯᱷᱟᱹᱱᱴᱤᱞ ᱠᱮᱫ ᱢᱮᱭᱟ? ᱯᱷᱟᱹᱱᱴᱤᱞ ᱠᱤᱫᱤᱧᱟ, ᱚᱸᱰᱮ ᱠᱷᱚᱱ ᱫᱩᱥᱨᱟᱹ ᱰᱷᱤᱥᱩᱝ ᱠᱤᱫᱤᱧᱟ, ᱟᱨᱦᱚᱸ ᱯᱟᱨᱠᱚᱢ ᱨᱮ ᱯᱷᱟᱹᱱᱴᱤᱞ ᱠᱤᱫᱤᱧᱟ᱾ ᱚ ᱦᱚᱸ, ᱤᱧ ᱟᱭᱳ ᱫᱚ, ᱦᱮᱸ? ᱤᱧ ᱟᱭᱳ ᱫᱚ ᱥᱟᱨᱴᱤᱯᱷᱤᱠᱮᱴ ᱠᱚ ᱢᱮᱱᱟᱜ ᱛᱟᱭᱟ᱾ ᱪᱮᱫ ᱵᱚᱠᱥᱤᱝ ᱨᱮᱱᱟᱜ? ᱦᱮᱸ᱾ ᱮ ᱵᱟᱯ ᱨᱮ᱾ ᱩᱱᱤ ᱫᱚ ᱯᱟᱹᱦᱤᱞ ᱥᱮ ᱫᱚᱢᱮ ᱵᱚᱠᱥᱤᱝ ᱠᱚ ᱛᱟᱦᱮᱸ ᱫᱚᱜᱼᱟ᱾ ᱟᱪᱪᱷᱟ᱾ ᱰᱟᱺᱜᱩᱣᱟᱹ ᱡᱚᱠᱷᱟ? ᱟᱨ ᱵᱟᱝ ᱪᱮᱛᱟ᱾ ᱟᱞᱮ ᱟᱹᱛᱩ ᱠᱚᱨᱮᱱ ᱦᱚᱸᱠᱚ ᱞᱟᱹᱭ ᱵᱟᱲᱟᱭ ᱜᱮᱭᱟ᱾ ᱟᱪᱪᱷᱟ᱾ ᱩᱱᱠᱩ ᱦᱚᱸᱠᱚ ᱞᱟᱹᱭ, "ᱟᱢ ᱟᱭᱳ ᱥᱮ, ᱟᱠᱚ ᱚᱲᱟᱜ ᱨᱮ ᱥᱮ ᱱᱚᱝᱠᱟ ᱱᱚᱝᱠᱟ ᱯᱷᱟᱭᱴᱤᱝ ᱠᱚ ᱛᱟᱦᱮᱸ ᱫᱚᱜᱼᱟ, ᱵᱚᱠᱥᱤᱝ ᱢᱟᱲᱮ ᱪᱟᱞᱟᱜ ᱛᱟᱦᱮᱸ ᱫᱚᱜᱼᱟ᱾" ᱵᱚᱲᱚ ᱡᱟᱹᱦᱩ ᱠᱟᱹᱴᱤᱡ ᱠᱟᱭᱫᱟ ᱵᱟᱭᱫᱟ ᱠᱟᱛᱮ, ᱦᱮᱸ, ᱚᱸᱰᱮ ᱠᱷᱚᱱ ᱪᱤᱠᱟᱹᱛᱮ ᱪᱚᱝ ᱴᱷᱮᱞᱟᱣ ᱥᱟᱦᱟ ᱠᱟᱛᱮ ᱤᱧ ᱫᱟᱹᱲ ᱠᱟᱜᱼᱟ, ᱦᱮᱸ᱾ ᱫᱟᱹᱲ ᱠᱟᱜ ᱟᱹᱧ, ᱟᱫᱚ ᱦᱟᱸᱜ ᱱᱚᱸᱰᱮᱧ ᱥᱮᱴᱮᱨ ᱮᱱᱟ, ᱚᱸᱰᱮ ᱫᱚ ᱞᱚᱜᱚᱱ ᱞᱟᱝ ᱥᱮᱱᱚᱜᱼᱟ, ᱵᱩᱡᱷᱟᱹᱣ᱾ ᱴᱨᱮᱱ ᱞᱟᱝ ᱯᱷᱮᱞᱚᱜᱼᱟ, ᱵᱟᱠᱷᱟᱡ ᱦᱟᱸᱜ ᱜᱩᱡᱽᱨᱟᱴ ᱦᱚᱸ ᱵᱟᱞᱟᱝ ᱥᱮᱱ ᱫᱟᱲᱮᱭᱟᱜᱼᱟ᱾ ᱢᱟᱲᱟᱝ ᱫᱷᱟᱣ ᱱᱮ ᱟᱯᱮ ᱪᱩᱰᱨᱩᱡ ᱜᱤᱫᱽᱨᱟᱹ ᱠᱷᱟᱹᱛᱤᱨ ᱞᱟᱝ ᱛᱟᱦᱮᱸ ᱞᱮᱱᱟ᱾ ᱦᱮᱸ, ᱦᱮᱸ᱾ ᱱᱤᱭᱟᱹ ᱫᱷᱟᱣ ᱟᱢ ᱟᱭᱳ ᱠᱷᱟᱹᱛᱤᱨ ᱞᱟᱝ ᱛᱟᱦᱮᱸ ᱩᱱᱤ ᱞᱮ, ᱦᱟᱛᱮᱢ, ᱦᱟᱛᱮᱢ, ᱟᱞᱚᱢ ᱪᱟᱞᱟᱜ, ᱵᱟᱠᱷᱟᱱ ᱟᱢ ᱵᱟᱵᱟ ᱴᱷᱮᱱᱤᱧ ᱞᱟᱹᱭᱟ᱾ ᱠᱟᱛᱷᱟ ᱠᱷᱟᱨᱟᱯᱚᱜᱼᱟ, ᱦᱮᱸ᱾ ᱵᱟᱠᱷᱟᱡ ᱦᱤᱡᱩᱜᱼᱟᱭ ᱡᱩᱫᱤ ᱟᱢ ᱟᱭᱳ, ᱠᱟᱛᱷᱟ ᱠᱷᱟᱨᱟᱯᱚᱜᱼᱟ᱾ ᱥᱮ ᱵᱟᱝ? ᱚᱱᱟ ᱠᱟᱛᱷᱟ ᱜᱮ ᱛᱚ᱾ ᱪᱟᱞᱟᱜ ᱟᱞᱟᱝ᱾ ᱥᱤᱫᱷᱟᱹ ᱞᱟᱝ ᱪᱟᱞᱟᱜᱼᱟ ᱛᱚ᱾ ᱪᱮᱫ ᱞᱟᱝ ᱪᱤᱠᱟᱹᱭᱟ? ᱪᱚᱞᱚ ᱞᱟᱝ ᱫᱟᱹᱲᱟ᱾ ᱪᱚᱞᱚ, ᱪᱚᱞᱚ ᱞᱟᱝ ᱫᱟᱹᱲ ᱞᱮᱜᱮ, ᱪᱚᱞᱚ ᱞᱟᱝ ᱫᱟᱹᱲ ᱞᱮᱜᱮ᱾